ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱝᱠᱟᱱ ᱜᱷᱚᱴᱚᱱᱟ ᱟᱹᱜᱩ ᱠᱟᱛᱮ ᱤᱧ ᱥᱮᱴᱮᱨ ᱟᱠᱟᱱᱟ, ᱡᱟᱦᱟᱸ ᱫᱚ ᱟᱵᱚ ᱥᱟᱶᱛᱟ ᱠᱚᱨᱮ ᱱᱚᱝᱠᱟ ᱜᱷᱚᱴᱚᱱᱟ ᱜᱷᱚᱴᱚᱱ ᱵᱟᱲᱟᱜ ᱠᱟᱱ ᱜᱮᱭᱟ, ᱦᱩᱭᱩᱜ ᱠᱟᱱ ᱜᱮᱭᱟ ᱛᱟᱞᱟ ᱛᱟᱞᱟ ᱨᱮ᱾ ᱟᱫᱚ ᱚᱱᱟᱜᱮ ᱟᱜᱟᱢ ᱫᱤᱱ ᱨᱮ ᱱᱚᱝᱠᱟᱱᱟᱜ ᱠᱚ ᱟᱞᱚ ᱦᱩᱭᱩᱜ ᱢᱟ, ᱪᱮᱫᱟᱜ ᱥᱮ ᱤᱧ ᱟᱸᱡᱚᱢ ᱵᱟᱲᱟ ᱠᱟᱛᱮ ᱫᱩᱠᱤᱧ ᱵᱩᱡᱷᱟᱹᱣ ᱠᱮᱜᱼᱟ᱾ ᱩᱱᱤ ᱠᱚᱲᱟᱣᱟᱜ ᱠᱟᱛᱷᱟ ᱠᱚᱧ ᱟᱸᱡᱚᱢ ᱠᱮᱜᱼᱟ ᱡᱚᱠᱷᱚᱱ, ᱫᱩᱠᱤᱧ ᱵᱩᱡᱷᱟᱹᱣ ᱠᱮᱜᱼᱟ᱾ ᱱᱚᱣᱟ ᱜᱷᱚᱴᱚᱱᱟ ᱫᱚ ᱩᱲᱤᱥᱥᱟ ᱯᱚᱱᱚᱛ ᱨᱮᱱᱟᱜ ᱠᱟᱱᱟ᱾ ᱟᱨ ᱜᱷᱚᱴᱚᱱᱟ ᱪᱮᱫ ᱠᱟᱱᱟ? ᱜᱷᱚᱴᱚᱱᱟ ᱫᱚ ᱱᱚᱣᱟ ᱠᱟᱱᱟ ᱡᱮ ᱵᱟᱯᱞᱟᱭᱮᱱᱟ ᱠᱤᱱ ᱵᱟᱨᱭᱟ ᱵᱮᱥ ᱛᱮ, ᱵᱟᱹᱦᱩ ᱡᱟᱶᱟᱭ᱾ ᱤᱱᱟᱹ ᱯᱚᱨᱮ ᱨᱤᱥᱤᱯᱥᱚᱱ ᱦᱤᱞᱳᱜ ᱩᱱᱤ ᱵᱟᱹᱦᱩ ᱫᱚᱭ ᱫᱟᱹᱲ ᱠᱮᱜᱼᱟᱭ ᱟᱠᱚ ᱚᱲᱟᱜ ᱛᱮ, ᱟᱡ ᱵᱟᱵᱟᱭ ᱦᱚᱦᱚ ᱛᱮ ᱩᱴᱷᱟᱹᱣ ᱮᱱᱟᱭ᱾ ᱡᱟᱶᱟᱭ ᱫᱚ ᱮᱠᱞᱟᱭ ᱛᱟᱦᱮᱸᱭᱮᱱᱟᱭ᱾ ᱨᱤᱥᱤᱯᱥᱚᱱ ᱯᱨᱳᱜᱨᱟᱢ ᱛᱟᱦᱮᱸ ᱠᱟᱱᱟ, ᱚᱱᱟ ᱠᱚ ᱤᱱᱠᱟᱹ ᱨᱮᱜᱮ ᱵᱷᱩᱸᱰ, ᱯᱩᱨᱟᱹ ᱵᱮᱠᱟᱨ ᱮᱱᱟ᱾ ᱠᱟᱛᱷᱟ ᱫᱚ ᱦᱩᱭᱩᱜ ᱠᱟᱱᱟ, ᱡᱚᱠᱷᱚᱱ ᱩᱱᱤ ᱠᱩᱲᱤ ᱠᱚ ᱠᱩᱞᱤ ᱠᱮᱫᱮᱭᱟ, "ᱪᱮᱫ ᱠᱷᱟᱹᱛᱤᱨᱮᱢ ᱫᱟᱹᱲ ᱠᱮᱜᱼᱟ?" ᱞᱟᱹᱭᱮᱜᱼᱟᱭ, "ᱩᱱᱤ ᱡᱟᱶᱟᱭ ᱫᱚᱭ ᱦᱟᱲᱟᱢ ᱜᱮᱭᱟᱭ, ᱦᱟᱲᱟᱢ ᱡᱟᱶᱟᱭ ᱨᱮ ᱤᱧ ᱫᱚ ᱵᱟᱹᱧ ᱡᱟᱶᱟᱭᱚᱜᱼᱟ, ᱦᱟᱲᱟᱢ ᱡᱟᱶᱟᱭ ᱨᱮ ᱤᱧ ᱯᱮ ᱡᱟᱶᱟᱭ ᱠᱟᱹᱫᱤᱧᱟ, ᱯᱩᱨᱟᱹ ᱦᱟᱲᱟᱢ ᱪᱟᱵᱟ ᱟᱠᱟᱱᱟᱭ, ᱟᱨ ᱤᱧ ᱡᱩᱣᱟᱹᱱ ᱠᱩᱲᱤ ᱦᱟᱲᱟᱢ ᱥᱟᱞᱟᱜ ᱯᱮ ᱡᱚᱲ ᱠᱤᱫᱤᱧᱟ᱾" ᱟᱨ ᱩᱱᱤ ᱠᱚᱲᱟ ᱡᱚᱠᱷᱚᱱ ᱟᱫᱷᱟᱨ ᱠᱟᱨᱰ ᱠᱚᱠᱚ ᱪᱮᱠ ᱠᱮᱫ ᱛᱟᱭᱟ, 33 ᱵᱚᱨᱥᱚ ᱛᱟᱭ, 33, 33᱾ ᱛᱤᱱᱟᱹᱜ ᱚᱱᱟ 33 ᱛᱮᱜᱮ ᱦᱟᱸᱜ ᱦᱟᱲᱟᱢ ᱠᱚ ᱫᱚᱥ ᱠᱟᱫᱮᱭᱟ᱾ ᱛᱚ ᱴᱷᱤᱠ ᱜᱮᱭᱟ, ᱢᱤᱫ ᱥᱮᱱ ᱛᱮ ᱴᱷᱤᱠ ᱜᱮᱭᱟ᱾ ᱢᱮᱱᱠᱷᱟᱱ ᱱᱚᱣᱟ ᱠᱚᱫᱚ ᱛᱤᱥ ᱯᱮ ᱫᱚᱥ ᱠᱮᱭᱟ? ᱱᱚᱣᱟ ᱠᱚᱫᱚ ᱡᱚᱠᱷᱚᱱ ᱯᱮ ᱧᱮᱯᱮᱞ ᱮᱱᱟ, ᱥᱟᱨ ᱥᱟᱹᱜᱩᱱ ᱠᱚᱯᱮ ᱥᱟᱵ ᱠᱮᱭᱟ, ᱩᱱ ᱡᱚᱠᱷᱟᱜ ᱱᱚᱣᱟ ᱠᱚᱫᱚ ᱯᱮ ᱧᱮᱞ ᱠᱮᱭᱟ ᱥᱮ? ᱧᱮᱯᱮᱞ ᱠᱚ ᱡᱷᱚᱛᱚᱱᱟᱜ ᱠᱚ ᱦᱩᱭᱱᱟ, ᱩᱱ ᱡᱚᱠᱷᱟᱜ ᱫᱚ ᱵᱟᱠᱚ ᱧᱮᱞ ᱞᱮᱫᱮᱭᱟ, ᱦᱟᱲᱟᱢ ᱢᱮᱱᱛᱮ ᱵᱟᱠᱚ ᱫᱚᱥ ᱞᱮᱫᱮᱭᱟ᱾ ᱟᱪᱪᱷᱟ, ᱵᱟᱯᱞᱟ ᱡᱚᱠᱷᱚᱱ ᱦᱩᱭᱩᱜ ᱠᱟᱱ ᱛᱟᱦᱮᱸᱜᱼᱟ, ᱤᱛᱩᱫ ᱥᱤᱸᱫᱩᱨ, ᱤᱱᱟᱹ ᱚᱠᱛᱚ ᱨᱮᱦᱚᱸ ᱛᱮᱯᱮ ᱧᱮᱞ ᱫᱟᱲᱮᱭᱟᱜ ᱠᱮᱭᱟ, ᱩᱱ ᱡᱚᱠᱷᱟᱜ ᱦᱚᱸ ᱵᱟᱠᱚ ᱧᱮᱞ ᱞᱮᱫᱮᱭᱟ᱾ ᱛᱟᱭᱚᱢ ᱛᱮ ᱵᱟᱯᱞᱟ ᱦᱩᱭ ᱠᱟᱛᱮ ᱨᱤᱥᱤᱯᱥᱚᱱ ᱦᱤᱞᱳᱜ ᱡᱚᱠᱷᱚᱱ ᱯᱷᱳᱴᱳ ᱠᱚ ᱩᱴᱷᱟᱹᱜ ᱠᱟᱱᱟ, ᱤᱱᱟᱹ ᱛᱟᱭᱚᱢ ᱟᱡ ᱵᱟᱵᱟᱭ ᱦᱚᱦᱚᱣᱟᱫᱮ ᱩᱱᱤ ᱵᱟᱹᱦᱩ ᱠᱩᱲᱤ ᱫᱚᱭ ᱫᱟᱹᱲ ᱠᱮᱜᱼᱟ, ᱱᱟᱣᱟ ᱵᱟᱹᱦᱩ ᱫᱚ᱾ ᱱᱚᱝᱠᱟᱱ ᱜᱷᱚᱴᱚᱱᱟ ᱥᱟᱱᱛᱟᱲ ᱥᱚᱢᱟᱡᱽ ᱠᱚᱨᱮ ᱧᱮᱞᱚᱜᱚᱜ ᱠᱟᱱ ᱜᱮᱭᱟ ᱢᱤᱢᱤᱫᱴᱟᱝ᱾ ᱢᱮᱱᱠᱷᱟᱱ ᱱᱚᱣᱟ ᱫᱚ ᱦᱟᱸᱜ ᱫᱤᱠᱩᱣᱟᱜ ᱠᱟᱱᱟ, ᱥᱟᱱᱛᱟᱲᱟᱜ ᱫᱚ ᱵᱟᱝ ᱠᱟᱱᱟ᱾ ᱢᱮᱱᱠᱷᱟᱱ ᱥᱟᱱᱛᱟᱲ ᱥᱚᱢᱟᱡᱽ ᱨᱮ ᱱᱚᱝᱠᱟᱱ ᱜᱷᱚᱴᱚᱱᱟ ᱧᱮᱞᱚᱜᱚᱜ ᱠᱟᱱᱟ᱾ ᱧᱮᱞᱚᱜᱚᱜ ᱠᱟᱱᱟ ᱚᱠᱟ ᱞᱮᱠᱟ ᱵᱟᱯᱞᱟ ᱛᱟᱭᱚᱢ ᱵᱟᱨᱥᱤᱧ ᱯᱮ ᱢᱟᱦᱟ ᱯᱚᱨᱮ ᱫᱟᱹᱲᱮᱜᱼᱟᱭ ᱵᱟᱹᱦᱩ ᱠᱩᱲᱤ, ᱱᱟᱣᱟ ᱵᱟᱹᱦᱩ᱾ ᱦᱟᱱᱟ ᱱᱚᱣᱟ ᱠᱟᱨᱚᱱᱮ ᱞᱟᱹᱭᱮᱜᱼᱟ ᱡᱮ ᱱᱷᱟᱝᱠᱟ, ᱩᱱᱤ ᱫᱚᱭ ᱱᱷᱟᱝᱠᱟᱱ ᱜᱮᱭᱟᱭ, ᱢᱟᱛᱟᱞ ᱜᱮᱭᱟᱭ, ᱵᱟᱠᱷᱟᱡ ᱤᱭᱟᱹ ᱜᱮᱭᱟᱭ᱾ ᱢᱤᱫ ᱫᱤᱱ ᱵᱟᱨᱥᱤᱧ ᱨᱮᱜᱮ ᱡᱚᱛᱚᱱᱟᱜ ᱮ ᱴᱷᱤᱠᱟᱹ ᱠᱮᱜᱼᱟᱭ, ᱦᱟᱲᱟᱢ ᱜᱮᱭᱟᱭ, ᱮᱢᱟᱱ ᱜᱮᱭᱟᱭ, ᱛᱩᱥᱩᱠ ᱜᱮᱭᱟᱭ᱾ ᱟᱫᱚ ᱤᱧᱟᱹᱜ ᱞᱟᱹᱭ ᱫᱚ, ᱟᱪᱪᱷᱟ, ᱵᱟᱯᱞᱟ ᱥᱟᱹᱜᱟᱹᱭ ᱫᱚ ᱟᱹᱰᱤ ᱟᱹᱰᱤ ᱪᱚᱨᱚᱠ ᱥᱟᱹᱜᱟᱹᱭ ᱠᱟᱱᱟ᱾ ᱡᱩᱜᱮ ᱡᱩᱜᱮ ᱢᱤᱫ ᱴᱷᱮᱡ ᱢᱤᱫᱴᱟᱝ ᱠᱩᱲᱤ ᱟᱨ ᱠᱚᱲᱟ ᱠᱤᱱ ᱛᱟᱦᱮᱱᱟ ᱢᱚᱱᱮ ᱛᱚᱯᱚᱞ ᱟᱛᱮ, ᱱᱚᱣᱟ ᱵᱚᱱ ᱵᱟᱰᱟᱭ ᱜᱮᱭᱟ᱾ ᱟᱨ ᱩᱱᱤᱭᱟᱜ ᱥᱚᱝᱥᱟᱨ ᱵᱮᱥ ᱪᱟᱞᱟᱜᱼᱟ, ᱡᱟᱦᱟᱸᱭ ᱵᱟᱨ ᱦᱚᱲᱟᱜ ᱢᱚᱱᱮ ᱦᱟᱸᱜ ᱵᱮᱥ ᱨᱮ ᱛᱚᱯᱚᱞ ᱠᱚᱜ ᱛᱟᱹᱠᱤᱱᱟ᱾ ᱟᱨ ᱡᱩᱫᱤ ᱵᱟᱨ ᱦᱚᱲᱟᱜ ᱢᱚᱱᱮ ᱵᱟᱝ ᱛᱚᱯᱚᱞ ᱠᱚᱜᱼᱟ, ᱚᱸᱰᱮ ᱫᱚ ᱥᱚᱝᱥᱟᱨ ᱵᱟᱝ ᱵᱮᱱᱟᱜ ᱜᱮᱭᱟ, ᱨᱟᱹᱯᱩᱫᱚᱜ ᱜᱮᱭᱟ᱾ ᱟᱫᱚ ᱡᱤᱱᱤᱥ ᱦᱩᱭᱩᱜ ᱠᱟᱱᱟ, ᱟᱵᱚᱣᱟᱜ ᱥᱤᱥᱴᱮᱢ ᱡᱟᱦᱟᱸ ᱞᱮᱠᱟ ᱢᱮᱱᱟᱜᱼᱟ, ᱟᱨᱮᱧᱡᱽ ᱢᱮᱨᱮᱡᱽ ᱢᱮᱱᱟᱜ ᱠᱟᱜᱼᱟ, ᱞᱚᱵᱷ ᱢᱮᱨᱮᱡᱽ ᱢᱮᱱᱟᱜ ᱠᱟᱜᱼᱟ᱾ ᱞᱚᱵᱷ ᱢᱮᱨᱮᱡᱽ ᱨᱮᱦᱚᱸ ᱵᱟᱯᱞᱟ ᱠᱟᱛᱮᱫ ᱟᱨᱦᱚᱸ ᱨᱟᱹᱯᱩᱫᱚᱜ ᱠᱟᱱᱟ, ᱟᱨᱮᱧᱡᱽ ᱢᱮᱨᱮᱡᱽ ᱨᱮᱦᱚᱸ ᱵᱟᱯᱞᱟ ᱠᱟᱛᱮᱫ ᱨᱟᱹᱯᱩᱫᱚᱜ ᱠᱟᱱ ᱜᱮᱭᱟ᱾ ᱱᱚᱣᱟ ᱫᱚ ᱦᱟᱸᱜ ᱢᱮᱱᱴᱟᱞᱤᱴᱤ ᱪᱮᱛᱟᱱ ᱨᱮ ᱰᱤᱯᱮᱱᱰ ᱮᱫᱟᱭ, ᱚᱠᱚᱭ ᱠᱚᱣᱟᱜ ᱢᱚᱱᱮ ᱛᱚᱯᱚᱞᱚᱜ ᱠᱟᱱᱟ, ᱚᱠᱚᱭ ᱠᱚᱣᱟᱜ ᱵᱟᱝ ᱛᱚᱯᱚᱞᱚᱜ ᱠᱟᱱᱟ᱾ ᱟᱫᱚ ᱟᱨᱮᱧᱡᱽ ᱢᱮᱨᱮᱡᱽ ᱡᱚᱠᱷᱚᱱ ᱵᱚᱱ ᱠᱚᱨᱟᱣᱮᱫᱼᱟ, ᱟᱹᱰᱤ ᱵᱮᱥ ᱧᱮᱯᱮᱞ ᱠᱟᱛᱮᱫ ᱵᱚᱱ ᱠᱚᱨᱟᱣᱮᱫᱼᱟ, ᱟᱫᱚ ᱠᱟᱹᱴᱤᱡ ᱵᱚᱱ ᱛᱚᱨᱡᱚᱢᱟ ᱧᱚᱜ ᱢᱟ, ᱠᱟᱹᱴᱤᱡ ᱵᱚᱱ ᱛᱚᱞᱟᱥ ᱧᱚᱜ ᱢᱟ, ᱠᱚᱲᱟ ᱵᱟᱨᱮᱛᱮ, ᱠᱩᱲᱤ ᱵᱟᱨᱮᱛᱮ, ᱡᱮ ᱠᱷᱟᱹᱞᱤ ᱵᱚᱱ ᱟᱹᱜᱩ ᱟᱨ ᱵᱟᱯᱞᱟ, ᱚᱱᱠᱟ ᱫᱚ ᱵᱟᱭ ᱜᱟᱱᱚᱜᱼᱟ᱾ ᱚᱲᱟᱜ ᱦᱚᱲ ᱠᱚ ᱠᱟᱹᱴᱤᱡ ᱛᱚᱞᱟᱥ ᱧᱚᱜ ᱦᱩᱭᱩᱜᱼᱟ᱾ ᱡᱩᱫᱤ ᱦᱟᱸᱜ ᱢᱤᱫ ᱦᱚᱲ ᱵᱚᱱ ᱵᱟᱯᱞᱟᱭ ᱠᱟᱱ ᱜᱮᱭᱟ, ᱠᱚᱲᱟ ᱡᱩᱫᱤ ᱵᱚᱱ ᱵᱟᱯᱞᱟᱭ ᱠᱟᱱᱟ, ᱠᱩᱲᱤ ᱵᱟᱨᱮᱛᱮ ᱠᱟᱹᱴᱤᱡ ᱵᱷᱟᱹᱜᱤ ᱧᱚᱜ ᱵᱚᱱ ᱴᱷᱤᱠᱟᱹᱭ ᱢᱟ᱾ ᱠᱩᱲᱤ ᱵᱚᱱ ᱧᱮᱞ ᱠᱮᱫᱮᱭᱟ ᱪᱚᱨᱚᱠ ᱪᱤᱠᱟᱹᱲ ᱛᱮ, ᱴᱷᱤᱠ ᱜᱮᱭᱟ, ᱠᱮᱨᱮᱠᱴᱟᱨ ᱠᱚᱦᱚᱸ ᱵᱚᱱ ᱯᱟᱸᱡᱟ ᱧᱚᱜ ᱢᱟ, ᱚᱠᱟ ᱠᱚᱨᱮ ᱡᱟᱶᱟᱭ ᱞᱮᱱᱟᱭ, ᱵᱟᱭ ᱡᱟᱶᱟᱭ ᱞᱮᱱᱟᱭ, ᱩᱱᱤᱭᱟᱜ ᱠᱮᱨᱮᱠᱴᱟᱨ ᱚᱠᱟ ᱞᱮᱠᱟ, ᱠᱚᱲᱟ ᱠᱚ ᱥᱟᱞᱟᱜ ᱛᱤᱱᱟᱹᱜ ᱫᱟᱬᱟᱱ ᱠᱟᱱᱟᱭ ᱥᱮ ᱵᱟᱝᱟ, ᱠᱟᱹᱢᱤ ᱠᱚᱭ ᱵᱟᱲᱟᱭᱟᱭ ᱥᱮ ᱵᱟᱝᱟ, ᱟᱡᱟᱜ ᱵᱤᱦᱮᱵᱤᱭᱟᱨ ᱪᱮᱫ ᱞᱮᱠᱟ, ᱪᱮᱫᱟᱜ ᱥᱮ ᱩᱱᱤ ᱡᱤᱵᱚᱱ ᱥᱟᱨᱟ ᱦᱟᱸᱜ ᱮ ᱛᱟᱦᱮᱱᱟᱭ ᱵᱟᱹᱦᱩ ᱠᱟᱛᱮ᱾ ᱟᱪᱪᱷᱟ, ᱠᱚᱲᱟ ᱦᱚᱸ ᱡᱩᱫᱤ ᱡᱟᱦᱟᱸᱭ ᱡᱟᱶᱟᱭ ᱵᱚᱱ ᱧᱮᱞᱮᱫ ᱠᱚᱣᱟ, ᱩᱱᱠᱩ ᱦᱚᱸ ᱚᱞ ᱯᱟᱲᱦᱟᱣ ᱛᱤᱱᱟᱹᱜ, ᱨᱳᱡᱽᱜᱟᱨ ᱪᱮᱫ ᱛᱟᱭ, ᱥᱟᱹᱨᱤᱜᱮ ᱨᱳᱡᱽᱜᱟᱨᱮᱜᱼᱟᱭ ᱥᱮ ᱵᱟᱝ, ᱵᱮᱝᱠ ᱵᱮᱞᱮᱱᱥ ᱠᱚ ᱢᱮᱱᱟᱜ ᱛᱟᱭᱟ ᱥᱮ ᱵᱟᱝᱟ, ᱥᱮ ᱯᱷᱟᱞᱛᱩ ᱫᱤᱱ ᱜᱮ ᱵᱩᱞᱩᱜ ᱠᱟᱱᱟᱭ, ᱜᱩᱲᱫᱟᱹᱣ ᱠᱚᱜ ᱠᱟᱱᱟᱭ, ᱵᱟᱦᱨᱮ ᱫᱤᱥᱚᱢᱮ ᱠᱟᱹᱢᱤᱭᱮᱜᱼᱟᱭ, ᱪᱮᱫ ᱦᱚᱸ ᱟᱨ ᱪᱮᱫ ᱦᱚᱸ ᱵᱟᱹᱱᱩᱜ ᱛᱟᱭᱟ ᱫᱷᱚᱱ ᱫᱟ᱾ ᱢᱟᱱᱮ ᱵᱟᱰᱟᱭ ᱢᱟᱵᱚᱱ, ᱡᱚᱛᱚᱱᱟᱜ ᱵᱚᱱ ᱵᱟᱰᱟᱭᱟ᱾ ᱵᱟᱰᱟᱭ ᱠᱟᱛᱮᱫ ᱠᱚᱲᱟ ᱠᱩᱲᱤ ᱵᱷᱤᱛᱤᱨ ᱨᱮ ᱚᱱᱟ ᱠᱞᱤᱭᱟᱨ ᱦᱩᱭᱩᱜ ᱫᱚᱨᱠᱟᱨ᱾ ᱠᱩᱲᱤ ᱦᱚᱸ ᱡᱚᱛᱚᱱᱟᱜ ᱠᱟᱛᱷᱟ ᱞᱟᱹᱭ ᱫᱚᱨᱠᱟᱨ, ᱠᱚᱲᱟ ᱦᱚᱸ ᱡᱚᱛᱚᱱᱟᱜ ᱠᱟᱛᱷᱟ ᱞᱟᱹᱭ ᱫᱚᱨᱠᱟᱨ᱾ ᱤᱱᱟᱹ ᱯᱚᱨᱮ ᱡᱩᱫᱤ ᱩᱱᱠᱤᱱ ᱵᱷᱤᱛᱤᱨ ᱨᱮ ᱵᱟᱯᱞᱟ ᱥᱟᱹᱜᱟᱹᱭ ᱦᱩᱭᱩᱜᱼᱟ ᱥᱮ, ᱚᱱᱟ ᱥᱟᱹᱜᱟᱹᱭ ᱫᱚ ᱡᱩᱜᱮ ᱡᱩᱜᱮ ᱵᱟᱝ ᱨᱟᱹᱯᱩᱫᱚᱜᱼᱟ᱾ ᱟᱨ ᱵᱟᱯᱞᱟ ᱛᱟᱭᱚᱢ ᱦᱚᱸ ᱡᱟᱦᱟᱸᱭ ᱵᱟᱹᱦᱩ ᱡᱟᱢᱟᱭ ᱟᱠᱚᱣᱟᱜ ᱯᱩᱨᱟᱹ ᱨᱤᱭᱮᱞᱤᱴᱤ ᱠᱟᱛᱷᱟ ᱠᱚ ᱞᱟᱹᱭ ᱥᱚᱫᱚᱨ ᱠᱟᱜᱼᱟ, ᱠᱷᱟᱨᱟᱯᱮᱱ ᱵᱷᱩᱞᱮᱱ ᱚᱱᱟ ᱠᱮᱨᱮᱠᱴᱟᱨ, ᱢᱟᱱᱮ ᱨᱤᱭᱮᱞᱤᱴᱤ, ᱤᱧ ᱫᱩᱧ ᱱᱚᱝᱠᱟᱱ ᱜᱮᱭᱟ, ᱤᱧ ᱫᱩᱧ ᱦᱟᱝᱠᱟᱱ ᱜᱮᱭᱟ, ᱤᱧ ᱫᱩᱧ ᱱᱟᱝᱠᱟᱱ ᱜᱮᱭᱟ, ᱡᱷᱚᱛᱚᱱᱟᱜ ᱡᱚᱠᱷᱚᱱ ᱠᱚ ᱞᱟᱹᱭ ᱠᱟᱜᱼᱟ, ᱤᱱᱟᱹ ᱚᱠᱛᱚ ᱨᱮ ᱚᱱᱟ ᱫᱚ ᱠᱚᱢᱯᱨᱳᱢᱟᱭᱤᱡᱽ ᱠᱟᱛᱮᱫ ᱟᱠᱚ ᱵᱷᱤᱛᱤᱨ ᱨᱮ ᱮᱰᱡᱟᱥᱴ ᱠᱟᱛᱮᱫ ᱠᱚ ᱛᱟᱦᱮᱸ ᱠᱟᱱᱟ, ᱚᱱᱟ ᱥᱟᱹᱜᱟᱹᱭ ᱵᱟᱧᱪᱟᱣ ᱢᱮᱱᱟᱜᱼᱟ᱾ ᱟᱨ ᱚᱱᱮ ᱡᱮᱵᱚᱱ ᱩᱠᱩᱭ ᱫᱚ, ᱦᱮᱸ ᱴᱷᱤᱠᱟᱹᱭᱤᱧᱟᱭ, ᱤᱧᱤᱧ ᱱᱟᱝᱠᱟᱱ ᱜᱮ ᱛᱟᱦᱮᱸᱜᱼᱟ, ᱛᱟᱭᱚᱢ ᱵᱤᱫᱟᱹᱞ ᱡᱚᱠᱷᱚᱱᱮ ᱴᱷᱤᱠᱟᱹ ᱢᱮᱭᱟᱭ, ᱩᱱᱤ ᱫᱚᱭ ᱵᱟᱹᱜᱤ ᱢᱮᱭᱟᱭ᱾ ᱛᱚ ᱚᱱᱮ ᱚᱱᱠᱟ ᱜᱮ ᱦᱩᱭᱩᱜ ᱠᱟᱱᱟ᱾ ᱯᱩᱭᱞᱩ ᱨᱮᱢᱟ ᱵᱟᱵᱚᱱ ᱠᱞᱤᱭᱟᱨ ᱞᱮᱜᱼᱟ ᱵᱟᱯᱞᱟ ᱢᱟᱲᱟᱝ ᱨᱮ, ᱵᱟᱯᱞᱟ ᱯᱚᱨᱮ ᱡᱚᱠᱷᱚᱱ ᱠᱚ ᱩᱱᱠᱩ ᱠᱚ ᱵᱟᱲᱟᱭᱚᱜ ᱠᱟᱱᱟ ᱱᱩᱭ ᱫᱚᱭ ᱱᱚᱝᱠᱟᱭᱟ, ᱟᱫᱚ ᱠᱚ ᱵᱟᱹᱜᱤᱭᱮᱫ ᱠᱚᱣᱟ᱾ ᱟᱫᱚ ᱱᱚᱣᱟ ᱠᱮᱥ ᱨᱮ ᱪᱮᱫ ᱪᱤᱠᱟᱹᱭᱮᱱᱟ? ᱱᱚᱣᱟ ᱠᱮᱥ ᱨᱮ ᱦᱟᱸᱜ ᱵᱟᱯᱞᱟ ᱡᱚᱠᱷᱚᱱ ᱢᱟ ᱡᱚᱛᱚᱱᱟᱜ ᱴᱷᱤᱠ ᱴᱷᱟᱠ ᱮᱱᱟ, ᱡᱚᱛᱚᱱᱟᱜ ᱡᱚᱢ ᱧᱩ ᱵᱤᱫᱟᱹᱞ ᱚᱠᱛᱚ ᱨᱮ, ᱟᱨ ᱵᱟᱝ ᱛᱤᱱ ᱡᱚᱠᱷᱚᱱ ᱦᱟᱸᱜ ᱥᱟᱹᱜᱩᱱ ᱧᱤᱫᱟᱹ ᱵᱚᱱ ᱞᱟᱹᱭᱮᱜᱼᱟ, ᱤᱱᱟᱹ ᱚᱠᱛᱚ ᱨᱮ ᱠᱷᱟᱱ ᱜᱮ ᱟᱫᱚ ᱟᱭᱳ ᱵᱟᱵᱟᱭ ᱯᱷᱳᱱᱟᱫ ᱠᱤᱱᱟᱭ, ᱩᱱᱤ ᱠᱩᱲᱤ ᱟᱡ ᱵᱟᱵᱟᱭ ᱯᱷᱳᱱᱟᱫ ᱛᱮ ᱟᱫᱚᱭ ᱩᱴᱷᱟᱹᱭᱮᱱᱟᱭ, ᱞᱟᱹᱭ ᱠᱮᱜᱼᱟᱭ ᱪᱮᱫ, ᱦᱟᱲᱟᱢ ᱜᱮᱭᱟᱭ, ᱦᱟᱲᱟᱢ ᱴᱷᱮᱡ ᱯᱮ ᱡᱟᱶᱟᱭᱤᱧ ᱠᱟᱱᱟ, ᱤᱧ ᱫᱚ ᱦᱟᱲᱟᱢ ᱴᱷᱮᱡ ᱫᱚ ᱵᱟᱹᱧ ᱡᱟᱶᱟᱭᱚᱜᱼᱟ᱾ ᱟᱨᱮ, ᱢᱟᱲᱟᱝ ᱨᱮᱦᱚᱸᱢ ᱧᱮᱞ ᱫᱟᱲᱮ ᱠᱮᱭᱟ ᱦᱟᱲᱟᱢ ᱜᱮᱭᱟᱭ ᱢᱮᱱᱛᱮ, ᱱᱤᱛᱚᱜ ᱡᱮ ᱩᱱᱤᱭᱟᱜ ᱞᱚᱥ ᱮᱱ ᱫᱚ ᱩᱱᱟᱹᱜ, ᱩᱱᱟᱹᱜ ᱞᱚᱥ ᱮᱱᱟ, ᱚᱱᱟ ᱚᱠᱚᱭ ᱵᱩᱡᱷᱟᱹᱣᱟᱭ? ᱤᱧ ᱴᱷᱮᱡ ᱟᱹᱰᱤ ᱜᱟᱱ ᱢᱤᱫᱴᱟᱝ ᱵᱟᱨᱭᱟ ᱚᱱᱠᱟᱱᱟᱜ ᱯᱷᱳᱱ ᱦᱮᱡ ᱟᱠᱟᱱᱟ, ᱠᱚᱞ ᱦᱮᱡ ᱟᱠᱟᱱᱟ ᱵᱷᱚᱸᱡᱽ ᱫᱤᱥᱚᱢ ᱠᱷᱚᱱ, ᱵᱟᱹᱧ ᱞᱟᱹᱭᱟ ᱧᱩᱛᱩᱢ ᱠᱚ, ᱮᱰᱨᱮᱥ ᱠᱚ ᱵᱟᱹᱧ ᱞᱟᱹᱭᱟ, ᱚᱱᱠᱟᱱᱟᱜ ᱤᱧ ᱴᱷᱮᱡ ᱠᱚ ᱡᱳᱜᱟᱡᱳᱜᱽ ᱠᱟᱜᱼᱟ, ᱵᱷᱤᱰᱤᱭᱳ ᱠᱚ ᱵᱮᱱᱟᱣ ᱠᱚᱠᱚ ᱢᱮᱱ ᱠᱟᱣᱫᱤᱧᱟ ᱡᱮ ᱱᱚᱜᱼᱚ ᱱᱚᱝᱠᱟᱱ ᱜᱷᱚᱴᱚᱱᱟ ᱜᱷᱚᱴᱟᱣ ᱟᱠᱟᱱᱟ᱾ ᱵᱟᱯᱞᱟ ᱛᱟᱭᱚᱢ ᱠᱤᱪᱷᱩ ᱫᱤᱱ ᱯᱚᱨᱮ ᱪᱷᱟᱯᱟᱰᱤ ᱟᱨ ᱵᱟᱝ ᱠᱩᱲᱤ ᱧᱤᱨ ᱠᱚᱜᱼᱟᱭ ᱟᱠᱚ ᱚᱲᱟᱜ ᱛᱮ, ᱵᱟᱭ ᱠᱩᱥᱤ ᱠᱟᱣᱫᱮᱭᱟᱭ ᱠᱚᱲᱟ᱾ ᱛᱚᱵᱮ ᱛᱚ ᱱᱚᱜᱼᱚᱭ ᱡᱮ ᱠᱚᱲᱟ ᱡᱮ ᱠᱷᱚᱨᱪᱚ ᱠᱮᱫ ᱫᱚᱭ ᱱᱩᱱᱟᱹᱜ ᱰᱷᱮᱨ, ᱱᱚᱜᱼᱚᱭ ᱡᱮ ᱨᱤᱥᱮᱯᱥᱚᱱ ᱴᱷᱮᱡ ᱠᱷᱚᱱ ᱮᱛᱚᱦᱚᱵ ᱠᱟᱛᱮ ᱯᱮᱲᱟ ᱵᱚᱱᱫᱷᱩ ᱫᱩᱱᱤᱭᱟᱹ, ᱛᱚ ᱚᱱᱟ ᱠᱷᱚᱨᱪᱚ ᱫᱚ ᱚᱠᱟ ᱠᱷᱚᱱᱮ ᱧᱟᱢᱟᱭ? 2 ᱞᱟᱠᱷ ᱴᱟᱠᱟ ᱥᱟᱯᱳᱡᱮ ᱠᱷᱚᱨᱪᱚ ᱠᱟᱜᱼᱟᱭ, ᱚᱱᱟ ᱯᱩᱭᱥᱟᱹ ᱚᱠᱟᱨᱮ ᱧᱟᱢᱟᱭ? ᱵᱟᱹᱦᱩ ᱢᱟᱭ ᱫᱟᱹᱲ ᱠᱮᱫ᱾ ᱚᱱᱟᱜᱮ ᱤᱧᱟᱹᱜ ᱞᱟᱹᱭ ᱫᱚ, ᱡᱩᱫᱤ ᱢᱤᱫ ᱫᱷᱟᱣ ᱵᱚᱱ ᱵᱟᱯᱞᱟᱜ ᱠᱟᱱᱟ, ᱠᱚᱲᱟ ᱦᱩᱭᱮᱱ ᱠᱩᱲᱤ ᱦᱩᱭᱮᱱ, ᱵᱟᱯᱞᱟ ᱥᱟᱹᱜᱟᱹᱭ ᱵᱮᱱᱟᱣᱮᱱ ᱛᱟᱭᱚᱢ, ᱩᱱᱤ ᱦᱟᱲᱟᱢᱮ ᱪᱷᱚᱴᱟᱭᱮᱱ, ᱩᱱᱤ ᱦᱟᱲᱟᱢᱮ ᱠᱟᱬᱟᱭᱮᱱ, ᱩᱱᱤ ᱦᱟᱲᱟᱢᱮ ᱢᱟᱛᱟᱞᱮᱱ, ᱩᱱᱤ ᱦᱟᱲᱟᱢᱮ ᱡᱟᱦᱟᱸ ᱞᱮᱠᱟᱭᱮᱱ ᱜᱮ, ᱢᱟᱱᱮ ᱩᱱᱤ ᱠᱚᱲᱟ ᱦᱟᱸᱜ ᱡᱟᱦᱟᱸ ᱞᱮᱠᱟᱱᱤᱡ ᱜᱮ, ᱩᱱᱤ ᱦᱟᱲᱟᱢ ᱠᱚᱜᱼᱮ, ᱡᱩᱣᱟᱹᱱ ᱠᱚᱜᱼᱮ, ᱡᱟᱦᱟᱸ ᱞᱮᱠᱟᱱᱤᱡ ᱜᱮ, ᱛᱚᱵᱮ ᱫᱚ ᱢᱚᱱᱮ ᱚᱸᱰᱮ ᱜᱮ ᱟᱰᱡᱟᱥᱴ ᱠᱟᱛᱮ ᱛᱟᱦᱮᱸ ᱦᱩᱭᱩᱜᱼᱟ᱾ ᱟᱪᱪᱷᱟ, ᱚᱱᱠᱟ ᱜᱮ ᱠᱩᱲᱤ ᱟᱹᱜᱩ ᱛᱟᱭᱚᱢ ᱩᱱᱤ ᱡᱩᱫᱤ ᱵᱩᱰᱷᱤᱭᱤᱡ ᱠᱟᱱᱟᱭ, ᱠᱩᱲᱤ ᱡᱟᱦᱟᱸ ᱞᱮᱠᱟᱱᱤᱡ ᱜᱮ ᱦᱩᱭ ᱠᱚᱜᱼᱟᱭ, ᱴᱤᱨᱤ ᱵᱩᱰᱷᱤ ᱪᱟᱹᱢᱴᱤ, ᱛᱚᱵᱮ ᱫᱚ ᱢᱚᱱᱮ ᱵᱩᱡᱷᱟᱹᱣ ᱟᱛᱮᱫ ᱟᱰᱡᱟᱥᱴ ᱦᱩᱭᱩᱜᱼᱟ ᱩᱱᱤ ᱥᱟᱞᱟᱜ ᱜᱮ, ᱪᱮᱫᱟᱜ ᱥᱮ ᱵᱟᱯᱞᱟ ᱦᱩᱭ ᱟᱠᱟᱱᱟ᱾ ᱟᱫᱚ ᱟᱹᱵᱤᱱ ᱪᱤᱠᱟᱹᱛᱮ ᱥᱟᱹᱜᱟᱹᱭ ᱵᱮᱥ ᱵᱮᱥ ᱨᱮ ᱡᱚᱲᱟᱜ ᱛᱟᱹᱵᱤᱱᱟ, ᱢᱟᱲᱟᱝ ᱥᱮᱫ ᱪᱤᱠᱟᱹᱛᱮ ᱥᱩᱞᱩᱠ ᱥᱚᱝᱥᱟᱨ ᱵᱤᱱ ᱵᱮᱱᱟᱣᱟ, ᱚᱱᱟ ᱫᱚ ᱟᱹᱵᱤᱱ ᱵᱤᱱ ᱵᱟᱰᱟᱭᱟ᱾ ᱠᱚᱲᱟ ᱡᱩᱫᱤ ᱵᱩᱞᱩᱜ ᱠᱟᱱᱟᱭ, ᱩᱱ ᱡᱚᱠᱷᱚᱱ ᱵᱩᱡᱷᱟᱹᱣᱟᱭ ᱢᱮ᱾ ᱠᱩᱲᱤ ᱡᱩᱫᱤ ᱠᱷᱟᱨᱟᱯ ᱜᱮᱭᱟ, ᱩᱱᱤ ᱵᱩᱡᱷᱟᱹᱣᱟᱭ ᱢᱮ, ᱵᱮᱥ ᱰᱟᱦᱟᱨ ᱛᱮ ᱟᱹᱜᱩᱭ ᱢᱮ᱾ ᱟᱫᱚ ᱟᱹᱵᱤᱱ ᱵᱷᱤᱛᱤᱨ ᱨᱮᱱᱟᱜ ᱠᱟᱹᱢᱤ᱾ ᱚᱱᱟ ᱠᱷᱟᱹᱛᱤᱨ ᱜᱮᱛᱚ ᱵᱟᱯᱞᱟ ᱵᱟᱠᱷᱨᱟ ᱢᱟ ᱚᱠᱛᱚ ᱞᱟᱜᱟᱜᱼᱟ, ᱢᱤᱫ ᱪᱟᱸᱫᱚ, ᱵᱟᱨ ᱪᱟᱸᱫᱚ, ᱢᱤᱫ ᱥᱮᱨᱢᱟ ᱞᱟᱜᱟᱜᱼᱟ ᱵᱟᱰᱟᱭ ᱵᱟᱠᱷᱨᱟ, ᱡᱚᱛᱚᱱᱟᱜ ᱵᱟᱰᱟᱭ ᱵᱟᱠᱷᱨᱟ᱾ ᱟᱢ ᱫᱚ ᱦᱚᱴ ᱢᱟᱨᱤ ᱧᱮᱞ ᱟᱨ 10 ᱫᱤᱱ ᱵᱷᱤᱛᱤᱨ ᱨᱮ ᱵᱟᱯᱞᱟ, ᱪᱮᱫ ᱮᱢ ᱴᱷᱤᱠᱟᱹ ᱫᱟᱲᱮᱭᱟᱜᱼᱟ? ᱚᱱᱮ ᱚᱱᱟ ᱟᱹᱰᱤ ᱜᱟᱱ ᱵᱚᱱ ᱵᱷᱩᱞᱮᱜᱼᱟ᱾ ᱟᱨ ᱢᱤᱫ ᱫᱷᱟᱣ ᱵᱟᱯᱞᱟ ᱯᱚᱨᱮ ᱫᱚ ᱠᱷᱮᱞ ᱜᱷᱚᱨ ᱫᱚ, ᱱᱚᱣᱟ ᱠᱷᱮᱞ ᱜᱷᱚᱨ ᱪᱟᱵᱟ ᱠᱮᱜᱼᱟ ᱵᱚᱱ᱾ ᱵᱟᱯᱞᱟᱭᱮᱱᱟᱢ, ᱦᱮᱡ ᱥᱮ ᱩᱴᱷᱟᱹᱣ ᱦᱮᱡ, ᱵᱟᱯᱞᱟᱭᱮᱱᱟᱢ, ᱵᱟᱨᱥᱤᱧ ᱯᱮ ᱢᱟᱢ ᱛᱟᱦᱮᱱᱟ, ᱩᱴᱷᱟᱹᱣ ᱦᱮᱡ, ᱠᱷᱮᱞ ᱜᱷᱚᱨ ᱪᱟᱵᱟ ᱠᱮᱜᱼᱟ ᱵᱚᱱ᱾ ᱚᱱᱟ ᱠᱷᱮᱞ ᱜᱷᱚᱨ ᱟᱞᱚᱵᱚᱱ ᱵᱮᱱᱟᱣ ᱢᱟ᱾ ᱱᱚᱣᱟ ᱥᱟᱹᱜᱟᱹᱭ ᱫᱚ ᱟᱹᱰᱤ ᱪᱚᱨᱚᱠ ᱥᱟᱹᱜᱟᱹᱭ ᱠᱟᱱᱟ᱾ ᱛᱚ ᱚᱱᱟ ᱠᱷᱟᱹᱛᱤᱨ ᱡᱟᱦᱟᱸᱭ ᱠᱚ ᱵᱟᱯᱞᱟ ᱨᱮᱱᱟᱜ ᱢᱮᱱᱟᱜᱼᱟ, ᱡᱟᱦᱟᱸᱭ ᱠᱚ ᱡᱟᱶᱟᱭ ᱨᱮᱱᱟᱜ ᱢᱮᱱᱟᱜᱼᱟ, ᱵᱷᱟᱹᱜᱤ ᱴᱷᱤᱠ, ᱵᱷᱟᱹᱜᱤ ᱴᱷᱤᱠ ᱛᱚᱨᱡᱚᱢᱟᱭ ᱯᱮ᱾ ᱟᱨ ᱢᱤᱫ ᱫᱷᱟᱣ ᱯᱷᱤᱠᱥ ᱮᱱ ᱯᱚᱨᱮ ᱫᱚ ᱟᱞᱚᱯᱮ ᱨᱩᱣᱟᱹᱲ ᱵᱟᱲᱟᱜᱼᱟ᱾ ᱵᱷᱟᱹᱜᱤ ᱴᱷᱤᱠ ᱛᱚᱨᱡᱚᱢᱟᱭ ᱯᱮ᱾ ᱛᱚᱨᱡᱚᱢᱟ ᱯᱚᱨᱮ ᱵᱟᱯᱞᱟᱜ ᱯᱮ ᱟᱨ ᱵᱟᱝ ᱡᱟᱶᱟᱭᱚᱜ ᱯᱮ᱾ ᱱᱚᱜᱼᱚᱭ ᱱᱚᱣᱟ ᱜᱷᱚᱴᱚᱱᱟ ᱡᱟᱦᱟᱸ ᱜᱷᱚᱴᱟᱣ ᱟᱠᱟᱱᱟ ᱩᱲᱤᱥᱥᱟ ᱯᱚᱱᱚᱛ ᱨᱮ, ᱱᱤᱛᱚᱜ ᱡᱟᱦᱟᱸ ᱡᱮ ᱠᱚ ᱦᱚᱞᱚ ᱜᱚᱪᱚᱜ ᱠᱟᱱᱟ ᱩᱱᱠᱩ ᱠᱚᱲᱟ ᱰᱤᱯᱟᱨᱴᱢᱮᱱᱴ, ᱠᱚᱲᱟ ᱜᱨᱩᱯ, ᱡᱮ ᱠᱚᱲᱟ ᱯᱟᱥᱴᱟ ᱨᱮᱱ ᱩᱱᱠᱩ ᱯᱩᱭᱥᱟᱹ ᱪᱟᱞᱟᱣᱮᱱᱟ, ᱞᱚᱥ ᱮᱱᱟ, ᱡᱷᱚᱛᱚᱱᱟᱜ ᱞᱚᱥ ᱛᱮᱜᱮ, ᱵᱟᱹᱦᱩ ᱦᱚᱸᱭ ᱩᱴᱷᱟᱹᱭᱮᱱᱟ, ᱱᱟᱛᱮ ᱦᱚᱸ ᱞᱚᱥ, ᱦᱟᱲᱟᱢ ᱠᱚ ᱫᱚᱥᱟ ᱫᱮᱭᱟ, ᱱᱤᱛ ᱚᱯᱚᱢᱟᱱ ᱥᱳᱥᱟᱞ ᱢᱤᱰᱤᱭᱟ ᱨᱮ ᱩᱰᱩᱠᱚᱜ ᱠᱟᱱᱟ᱾ ᱦᱟᱲᱟᱢ ᱡᱟᱶᱟᱭ, ᱠᱩᱲᱤ ᱞᱟᱹᱭᱟ, "ᱦᱟᱲᱟᱢ ᱡᱟᱶᱟᱭ ᱨᱮ ᱪᱮᱫᱟᱜ ᱯᱮ ᱡᱟᱶᱟᱭ ᱠᱤᱫᱤᱧᱟ? ᱩᱱᱤ ᱦᱟᱲᱟᱢ ᱴᱷᱮᱡ ᱫᱚ ᱵᱟᱹᱧ ᱪᱟᱞᱟᱜᱼᱟ, ᱤᱧ ᱫᱩᱧ ᱜᱩᱡᱩᱜᱼᱟ ᱵᱤᱥ ᱧᱩ ᱠᱟᱛᱮ ᱩᱱᱤ ᱴᱷᱮᱡ ᱡᱩᱫᱤ ᱯᱮ ᱡᱟᱶᱟᱭᱤᱧᱟ᱾" ᱵᱤᱥ ᱧᱩ ᱠᱟᱛᱮ ᱮ ᱜᱩᱡᱩᱜᱼᱟᱭ, ᱵᱟᱯᱟ᱾ ᱛᱚᱵᱮ ᱫᱚ ᱪᱚᱨᱚᱠ ᱧᱚᱜ ᱠᱚᱲᱟ ᱨᱟᱡᱽᱠᱩᱢᱟᱨ ᱴᱷᱮᱡ ᱡᱟᱶᱟᱭ ᱯᱮ᱾ ᱟᱪᱪᱷᱟ, ᱱᱚᱣᱟ ᱠᱟᱛᱷᱟ ᱫᱚ ᱩᱱᱤ ᱠᱩᱲᱤ ᱢᱟᱲᱟᱝ ᱨᱮ ᱵᱟᱭ ᱞᱟᱹᱭ ᱫᱟᱲᱮᱭᱟᱜᱼᱟ, ᱩᱱᱤ ᱦᱟᱲᱟᱢ ᱜᱮᱭᱟᱭ, ᱤᱧ ᱫᱚ ᱵᱟᱹᱧ, ᱥᱩᱨ ᱪᱟᱞᱟᱣ ᱯᱚᱨᱮ ᱴᱷᱤᱠᱟᱹᱭᱮᱫᱼᱟᱭ ᱦᱟᱲᱟᱢ ᱜᱮᱭᱟᱭ᱾ 33 ᱵᱚᱨᱥᱚ ᱦᱚᱸ ᱦᱟᱲᱟᱢ, ᱴᱷᱤᱠ ᱜᱮᱭᱟ, ᱪᱮᱫ ᱦᱚᱸ ᱚᱥᱩᱵᱤᱫᱷᱟ ᱵᱟᱝᱟ᱾ ᱦᱟᱲᱟᱢ 30 ᱮ ᱯᱟᱨᱚᱢ ᱠᱟᱜᱼᱟ, ᱦᱟᱲᱟᱢ ᱵᱚᱱ ᱢᱮᱛᱟᱭ ᱠᱟᱱᱟ, 20-22 ᱵᱚᱨᱥᱚ ᱨᱮᱵᱚᱱ ᱵᱟᱯᱞᱟ ᱠᱚᱣᱟ ᱠᱚᱲᱟ ᱠᱚ, ᱠᱤ 25 ᱵᱚᱪᱷᱚᱨ ᱨᱮ, ᱴᱷᱤᱠ ᱜᱮᱭᱟ, ᱦᱟᱲᱟᱢᱮ ᱢᱮᱛᱟ ᱫᱮᱭᱟ᱾ ᱢᱮᱱᱠᱷᱟᱱ ᱱᱚᱣᱟ ᱫᱚ ᱢᱟᱲᱟᱝ ᱨᱮ ᱧᱮᱞ ᱠᱟᱛᱮᱫ ᱚᱱᱟ ᱫᱚ ᱵᱟᱯᱞᱟ ᱨᱟᱹᱯᱩᱫ ᱫᱚᱨᱠᱟᱨ ᱛᱟᱦᱮᱸ ᱠᱟᱱᱟ, ᱥᱟᱨ ᱥᱟᱹᱜᱩᱱ ᱠᱚ ᱥᱟᱵ ᱚᱠᱛᱚ᱾ ᱱᱚᱣᱟ ᱵᱟᱯᱞᱟ ᱦᱩᱭ ᱠᱟᱛᱮᱫ ᱡᱷᱚᱛᱚᱱᱟᱜ ᱪᱟᱵᱟ ᱠᱟᱛᱮᱫ ᱮᱢ ᱫᱟᱹᱲᱟ, ᱚᱱᱟ ᱫᱚ ᱪᱤᱠᱟᱹ ᱜᱟᱱᱚᱜᱼᱟ? ᱛᱚᱵᱮ ᱫᱚ ᱡᱷᱚᱛᱚ ᱯᱷᱟᱭᱤᱱ, ᱡᱟᱦᱟᱸ ᱛᱤᱱᱟᱹᱜ ᱯᱩᱭᱥᱟᱹ ᱟᱠᱚᱣᱟᱜ ᱠᱷᱚᱨᱪᱚ ᱟᱠᱟᱱᱟ, ᱚᱱᱟ ᱯᱞᱟᱥ ᱯᱷᱟᱭᱤᱱ᱾ 10 ᱴᱟᱠᱟ ᱠᱷᱚᱨᱪᱚ ᱠᱚᱜᱼᱟ, 20 ᱴᱟᱠᱟ ᱮᱢᱚᱜ ᱢᱮ᱾ 1 ᱞᱟᱠᱷ ᱠᱷᱚᱨᱪᱚ ᱠᱚᱜᱼᱟ, 2 ᱞᱟᱠᱷ ᱮᱢᱚᱜ ᱢᱮ᱾ 2 ᱞᱟᱠᱷ ᱠᱷᱚᱨᱪᱚ ᱠᱚᱜᱼᱟ, 4 ᱞᱟᱠᱷ ᱮᱢᱚᱜ ᱢᱮ᱾ ᱤᱡᱽᱡᱚᱛ ᱢᱚᱦᱚᱛ ᱢᱟ ᱪᱟᱵᱟ ᱟᱠᱟᱱᱟ᱾ ᱟᱨ ᱡᱩᱫᱤ ᱠᱩᱲᱤ ᱯᱟᱥᱴᱟ ᱨᱮᱱ ᱮᱢ ᱞᱟᱹᱭᱟ, ᱟᱞᱮᱭᱟᱜ ᱦᱚᱸᱛᱚ ᱤᱡᱽᱡᱚᱛ ᱢᱚᱦᱚᱛ ᱪᱟᱞᱟᱜᱼᱟ, ᱚᱱᱟ ᱫᱚ ᱟᱢ ᱜᱮᱢ ᱵᱷᱩᱞ ᱠᱟᱣᱱᱟ᱾ ᱟᱢ ᱜᱮ ᱦᱟᱲᱟᱢ ᱞᱟᱹᱭ ᱠᱟᱛᱮ ᱮᱢ ᱧᱤᱨ ᱟᱠᱟᱱᱟ, ᱟᱞᱮ ᱫᱚᱞᱮ ᱞᱟᱹᱭᱮᱜᱼᱟ, ᱟᱢ ᱫᱚ ᱧᱤᱨᱩᱜ ᱢᱮ, ᱟᱢ ᱛᱟᱦᱮᱱ ᱢᱮ ᱥᱮ, ᱟᱢ ᱛᱮᱜᱮ ᱤᱡᱽᱡᱚᱛ ᱮᱢ ᱵᱚᱫᱱᱟᱢ ᱠᱮᱜᱼᱟ, ᱟᱢᱟᱜ ᱤᱡᱽᱡᱚᱛ ᱮᱢ ᱵᱚᱫᱱᱟᱢ ᱠᱮᱜᱼᱟ, ᱟᱞᱮᱭᱟᱜ ᱦᱚᱸᱢ ᱵᱚᱫᱱᱟᱢ ᱠᱮᱜᱼᱟ, ᱛᱚᱵᱮ ᱯᱷᱟᱭᱤᱱ ᱫᱚ ᱟᱢ ᱜᱮ ᱮᱢᱚᱜ ᱢᱮ᱾ ᱟᱞᱮ ᱢᱟ ᱵᱟᱞᱮ ᱵᱟᱹᱜᱤ ᱠᱟᱜ ᱢᱮ ᱫᱚ᱾ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱟᱫᱚ ᱚᱱᱠᱟ ᱜᱷᱚᱴᱚᱱᱟ ᱜᱷᱚᱴᱟᱜ ᱠᱟᱱᱟ, ᱠᱚᱲᱟ ᱠᱮᱥ ᱨᱮᱦᱚᱸ ᱠᱩᱲᱤ ᱠᱮᱥ ᱨᱮᱦᱚᱸ ᱟᱹᱰᱤᱜᱟᱱ ᱜᱷᱚᱴᱚᱱᱟ᱾ ᱟᱫᱚ ᱧᱮᱞ ᱛᱟᱵᱚᱱ ᱯᱮ, ᱵᱟᱯᱞᱟ ᱥᱟᱹᱜᱟᱹᱭ ᱫᱚ ᱟᱹᱰᱤ ᱢᱟᱨᱟᱝ ᱥᱟᱹᱜᱟᱹᱭ ᱠᱟᱱᱟ, ᱡᱩᱜᱮ ᱡᱩᱜᱮ ᱢᱤᱫ ᱴᱷᱮᱡ ᱵᱚᱱ ᱛᱟᱦᱮᱱᱟ᱾ ᱛᱚ ᱚᱱᱟ ᱠᱷᱟᱹᱛᱤᱨ ᱧᱮᱞ ᱧᱚᱜ ᱠᱟᱛᱮ ᱴᱟᱭᱤᱢ ᱦᱟᱛᱟᱣ ᱯᱮ, ᱡᱷᱚᱛᱚᱱᱟᱜ ᱵᱟᱲᱟᱭ ᱠᱟᱛᱮ ᱵᱟᱯᱞᱟ ᱠᱚᱯᱮ᱾ ᱟᱨ ᱵᱟᱠᱷᱟᱱ ᱫᱚ ᱱᱚᱜᱼᱚᱭ ᱱᱚᱣᱟ, ᱢᱟᱱᱮ, ᱵᱟᱯᱞᱟ ᱤᱛᱩᱫ ᱥᱤᱸᱫᱩᱨ ᱪᱟᱵᱟ ᱵᱟᱲᱟ ᱛᱮᱜᱮ ᱚᱱᱟ ᱥᱚᱝᱥᱟᱨ ᱫᱚ ᱨᱟᱹᱯᱩᱫ ᱩᱛᱟᱹᱨᱚᱜᱼᱟ, ᱥᱟᱭ ᱢᱟᱹᱨᱤ ᱨᱟᱹᱯᱩᱫᱚᱜᱼᱟ ᱚᱱᱟ ᱵᱟᱯᱞᱟ᱾ ᱪᱮᱫ ᱦᱚᱸ ᱞᱟᱵᱷ ᱜᱮ ᱵᱟᱹᱱᱩᱜ᱾ ᱠᱷᱮᱞ ᱜᱷᱚᱨ ᱵᱚᱱ ᱵᱷᱟᱹᱵᱤ ᱠᱮᱜᱼᱟ ᱱᱮᱛᱟᱨ, ᱵᱟᱯᱞᱟ ᱫᱚ ᱠᱷᱮᱞ ᱜᱷᱚᱨ᱾ ᱛᱚ ᱱᱚᱣᱟ ᱠᱚ ᱟᱞᱚ ᱦᱩᱭᱩᱜ ᱢᱟ᱾ ᱛᱚ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾